ᱫᱤᱥᱚᱢ ᱯᱮᱲᱟ ᱡᱟᱦᱟᱸ ᱡᱟᱭᱜᱟ ᱨᱮᱞᱤᱧ ᱛᱤᱸᱜᱩ ᱟᱠᱟᱱ, ᱱᱚᱣᱟ ᱦᱩᱭᱩᱜ ᱠᱟᱱᱟ ᱳᱰᱤᱥᱟ ᱢᱚᱭᱩᱨᱵᱷᱚᱸᱡᱽ ᱨᱮᱭᱟᱜ ᱡᱟᱦᱟᱸ ᱠᱚᱯᱛᱤᱯᱚᱫᱟ ᱵᱞᱚᱠ ᱥᱚᱨᱚᱛ ᱛᱷᱟᱱᱟ ᱚᱱᱛᱚᱨᱜᱚᱛᱚ ᱛᱮᱦᱮᱧ ᱟᱹᱫᱤᱵᱟᱹᱥᱤ ᱦᱚᱲ ᱠᱚ ᱚᱠᱟᱨᱮ ᱱᱚᱴᱤ ᱯᱚᱧᱪᱟᱭᱮᱛ ᱨᱮ ᱟᱹᱫᱤᱵᱟᱹᱥᱤ ᱦᱚᱲ ᱱᱚᱰᱮ ᱢᱮᱱᱟᱜ ᱠᱚᱣᱟ, ᱥᱟᱱᱛᱟᱲ, ᱞᱟᱲᱠᱟ, ᱢᱟᱦᱞᱮ, ᱢᱩᱸᱰᱟᱹ, ᱥᱟᱱᱟᱢ ᱞᱮᱠᱟᱱ ᱠᱚ ᱟᱹᱫᱤᱵᱟᱹᱥᱤ ᱦᱚᱲ ᱢᱮᱱᱟᱜ ᱠᱚᱣᱟ᱾ ᱩᱱᱠᱩ ᱩᱥᱟᱹᱫ ᱢᱮᱱᱟᱜᱼᱟ ST, SC ᱵᱤᱨᱩᱫᱽ ᱨᱮ ᱥᱚᱨᱠᱟᱨ ᱡᱟᱦᱟᱸ ᱥᱚᱲᱚᱡᱚᱱᱛᱨᱚᱭ ᱪᱟᱹᱞᱩ ᱟᱠᱟᱫ, ᱚᱱᱟ ᱵᱤᱨᱩᱫᱽ ᱨᱮ ᱛᱮᱦᱮᱧ ᱱᱚᱰᱮ ᱡᱚᱛᱚ ᱜᱮᱠᱚ ᱦᱮᱡ ᱟᱠᱟᱱᱟ ᱟᱹᱛᱩ ᱫᱤᱥᱚᱢ ᱨᱮᱱ ᱢᱟᱹᱡᱷᱤ ᱯᱟᱨᱜᱟᱱᱟ᱾ ᱟᱠᱚᱣᱟᱜ ᱩᱥᱟᱹᱫ ᱢᱮᱱᱟᱜᱼᱟ, ᱚᱱᱟ ST, SC ᱵᱤᱨᱩᱫᱽ ᱫᱚ ᱛᱮᱦᱮᱧ ᱥᱚᱨᱠᱟᱨ ᱩᱥᱟᱹᱨᱟᱭ ᱩᱴᱷᱟᱹᱣ ᱤᱫᱤ ᱢᱟ᱾ ᱚᱱᱟ ᱠᱷᱟᱹᱛᱤᱨ ᱱᱩᱠᱩ ᱨᱟᱛᱟ ᱠᱚᱲᱟ ᱠᱚ ᱡᱚᱛᱚ ᱠᱚ ᱛᱤᱸᱜᱩ ᱟᱠᱟᱫ᱾ ᱟᱹᱞᱤᱧ ᱜᱮ ᱱᱚᱣᱟ ᱜᱨᱟᱣᱩᱱᱰ ᱡᱤᱨᱳ ᱡᱟᱦᱟᱸ ᱥᱚᱨᱚᱛ ᱨᱮ ᱢᱮᱱᱟᱜᱼᱟ, ᱜᱨᱟᱣᱩᱱᱰ ᱡᱤᱨᱳ ᱠᱷᱚᱱ ᱟᱹᱞᱤᱧ ᱜᱮ ᱡᱚᱜᱽᱫᱤᱥ ᱢᱩᱨᱢᱩ᱾ ᱥᱟᱱᱟᱢ ᱠᱚ ᱡᱚᱦᱟᱨ᱾ ᱜᱟᱢᱟᱭ ᱨᱤᱢᱤᱞ ᱥᱤᱝ ᱜᱚᱭᱯᱟᱭ, ᱟᱹᱞᱤᱧ ᱡᱩᱵᱚ ᱟᱹᱫᱤᱵᱟᱹᱥᱤ ᱱᱮᱛᱟ᱾ ᱛᱤᱥᱤᱝ ᱥᱚᱢᱚᱜᱨᱚ ᱵᱷᱟᱨᱚᱛ ᱵᱚᱨᱥᱚ ᱨᱮ ᱵᱷᱟᱨᱚᱛ ᱵᱚᱱᱫ ᱰᱟᱠᱚᱨ ᱮᱢ ᱟᱠᱟᱱᱟ᱾ ᱵᱷᱟᱨᱚᱛ ᱵᱚᱱᱫ ᱰᱟᱠᱚᱨ ᱪᱮᱫ ᱨᱮ ᱮᱢ ᱟᱠᱟᱱᱟ? ᱟᱵᱚ ᱵᱷᱟᱨᱚᱛ ᱫᱤᱥᱚᱢ ᱨᱮ ᱥᱚᱨᱵᱳᱪᱪᱚ ᱱᱭᱟᱭᱟᱞᱚᱭ ᱥᱩᱯᱨᱤᱢ ᱠᱳᱨᱴ ᱟᱡ ᱠᱨᱤᱢᱤᱱᱟᱞ ᱥᱚᱯᱚᱠᱠᱷᱚ ᱨᱮ ᱚᱠᱚᱱ ᱡᱩᱠᱛᱤ ᱮᱢ ᱠᱮᱫᱟ, ᱚᱠᱚᱱ ᱡᱟᱡᱽᱢᱮᱱᱴ ᱮᱢ ᱠᱮᱫᱟ, ᱡᱮ ᱚᱠᱚᱱ ᱦᱚᱸ ᱠᱚ ᱚᱞᱨᱮᱰᱤ ᱨᱤᱡᱟᱨᱵᱷᱮᱥᱚᱱ ᱨᱮ ᱚᱠᱚᱱ ᱟᱠᱚ ᱯᱨᱚᱯᱷᱤᱴ ᱠᱮᱫᱟ ᱠᱚ, ᱱᱟ ᱟᱠᱚᱣᱟᱜ ᱯᱤᱲᱦᱤ ᱚᱸᱰᱮ ᱨᱤᱡᱟᱨᱵᱷᱮᱥᱚᱱ ᱨᱮ ᱯᱨᱚᱯᱷᱤᱴ ᱠᱟᱠᱚ ᱱᱟᱢᱮᱭᱟ᱾ ᱮᱱᱛᱮ ᱵᱷᱟᱨᱚᱛ ᱨᱮ ᱡᱮᱛᱮ ᱠᱤ ᱟᱹᱫᱤᱵᱟᱹᱥᱤ ᱥᱚᱝᱜᱚᱴᱷᱚᱱ ᱠᱚ ᱢᱮᱱᱟᱜᱼᱟ, ᱥᱳᱥᱟᱞ ᱟᱣᱩᱴᱯᱷᱤᱴ ᱠᱚ ᱢᱮᱱᱟᱜᱼᱟ, ᱟᱠᱚ ᱢᱟᱱ ᱠᱚ ᱱᱤᱱᱟ ᱠᱚ ᱚᱱᱩᱢᱟᱱ ᱛᱟᱱᱟ, ᱡᱩᱫᱤ ᱥᱩᱯᱨᱤᱢ ᱠᱳᱨᱴ ᱫᱤᱥᱚᱢ ᱨᱮ ᱥᱚᱨᱵᱳᱪᱪᱚ ᱱᱭᱟᱭᱟᱞᱚᱭ ᱡᱩᱫᱤ ᱱᱮᱞᱮᱠᱟᱱ ᱡᱟᱡᱽᱢᱮᱱᱴ ᱮ ᱠᱟᱡᱤ ᱫᱮᱭ ᱛᱟᱱᱟ ᱟᱹᱫᱤᱵᱟᱹᱥᱤ ᱠᱚ ᱵᱤᱨᱩᱫᱷ ᱨᱮ᱾ ᱟᱹᱞᱤᱧᱟᱜ ᱧᱩᱛᱩᱢ ᱢᱟᱱᱰᱚᱞ ᱥᱤᱝ ᱜᱚᱭᱯᱟᱭ᱾ ᱛᱤᱥᱤᱝ ᱵᱷᱟᱨᱚᱛ ᱯᱮ ᱵᱚᱱᱫ ᱠᱮᱫᱟ ᱪᱮᱱᱟ ᱞᱟᱹᱜᱤᱫ? ᱛᱤᱥᱤᱝ ᱟᱵᱚ SC, ST, OBC ᱠᱚ ᱨᱮᱭᱟᱜ ᱡᱚ ᱠᱳᱴᱟ ᱢᱮᱱᱟᱜᱼᱟ, ᱚᱠᱚᱱ ᱨᱤᱡᱟᱨᱵᱷᱮᱥᱚᱱ ᱢᱮᱱᱟᱜᱼᱟ, ᱤᱱᱟ ᱥᱚᱨᱠᱟᱨ ᱩᱴᱷᱟᱹᱣ ᱛᱟᱱ ᱞᱟᱹᱜᱤᱫ᱾ ᱦᱮᱸ? ᱵᱤᱡᱮᱯᱤ ᱥᱚᱨᱠᱟᱨ᱾ ᱦᱚᱸ᱾ ᱤᱱᱟ ᱞᱟᱹᱜᱤᱫ ᱟᱞᱮ ᱢᱟᱝ ᱠᱚᱱᱮᱱ ᱟᱱᱫᱳᱞᱚᱱ ᱨᱤᱠᱟᱹᱭ ᱛᱟᱱᱟ, ᱪᱮ ᱵᱚᱱᱫ ᱰᱟᱠᱨᱚᱱ ᱨᱤᱠᱟᱹᱭ ᱛᱟᱱᱟ, ᱡᱮᱦᱮᱛᱩ ᱟᱵᱚ ᱵᱷᱟᱨᱚᱛ ᱵᱚᱨᱥᱚ ᱱᱤᱡᱮ ᱵᱚᱱᱫ ᱛᱟᱱᱟ, ᱤᱱᱟ ᱢᱮᱱᱛᱮ ᱤᱱᱟ ᱞᱮ ᱯᱟᱞᱚᱱ ᱛᱟᱱᱟ᱾ ᱤᱱᱟ ᱢᱮᱱᱛᱮ ᱜᱟᱹᱰᱤ ᱢᱚᱴᱚᱨ ᱠᱚᱞᱮ ᱵᱚᱱᱫ ᱛᱟᱱᱟ, ᱚᱱᱟ ᱥᱟᱞᱮ ᱵᱚᱱᱫ ᱤᱪᱷᱩ ᱛᱟᱱᱟ᱾ ᱵᱷᱟᱨᱚᱛ ᱵᱚᱱᱫ ᱠᱚ ᱥᱚᱯᱷᱚᱞ ᱠᱚᱨᱚ᱾ ᱥᱚᱯᱷᱚᱞ ᱠᱚᱨᱚ, ᱥᱚᱯᱷᱚᱞ ᱠᱚᱨᱚ᱾ ᱵᱷᱟᱨᱚᱛ ᱵᱚᱱᱫ ᱠᱚ ᱥᱚᱯᱷᱚᱞ ᱠᱚᱨᱚ᱾ ᱥᱚᱯᱷᱚᱞ ᱠᱚᱨᱚ, ᱥᱚᱯᱷᱚᱞ ᱠᱚᱨᱚ᱾ ᱵᱷᱟᱨᱚᱛ ᱵᱚᱱᱫ ᱠᱚ ᱥᱚᱯᱷᱚᱞ ᱠᱚᱨᱚ᱾ ᱥᱚᱯᱷᱚᱞ ᱠᱚᱨᱚ, ᱥᱚᱯᱷᱚᱞ ᱠᱚᱨᱚ᱾ ᱵᱷᱟᱨᱚᱛ ᱵᱚᱱᱫ ᱠᱚ ᱥᱚᱯᱷᱚᱞ ᱠᱚᱨᱚ᱾ ᱥᱚᱯᱷᱚᱞ ᱠᱚᱨᱚ, ᱥᱚᱯᱷᱚᱞ ᱠᱚᱨᱚ᱾ ᱵᱷᱟᱨᱚᱛ ᱵᱚᱱᱫ ᱠᱚ ᱥᱚᱯᱷᱚᱞ ᱠᱚᱨᱚ᱾ ᱥᱚᱯᱷᱚᱞ ᱠᱚᱨᱚ, ᱥᱚᱯᱷᱚᱞ ᱠᱚᱨᱚ᱾ ᱵᱷᱟᱨᱚᱛ ᱵᱚᱱᱫ ᱠᱚ ᱥᱚᱯᱷᱚᱞ ᱠᱚᱨᱚ᱾ ᱥᱚᱯᱷᱚᱞ ᱠᱚᱨᱚ, ᱥᱚᱯᱷᱚᱞ ᱠᱚᱨᱚ᱾ ᱵᱤ ᱟᱨ ᱟᱢᱵᱮᱫᱠᱚᱨ ᱚᱢᱚᱨ ᱨᱚᱦᱮ᱾ ᱚᱢᱚᱨ ᱨᱚᱦᱮ, ᱚᱢᱚᱨ ᱨᱚᱦᱮ᱾ ᱵᱤ ᱟᱨ ᱟᱢᱵᱮᱫᱠᱚᱨ ᱚᱢᱚᱨ ᱨᱚᱦᱮ᱾ ᱚᱢᱚᱨ ᱨᱚᱦᱮ, ᱚᱢᱚᱨ ᱨᱚᱦᱮ᱾ ᱵᱟᱵᱟ ᱥᱟᱦᱮᱵ ᱚᱢᱚᱨ ᱨᱚᱦᱮ᱾ ᱚᱢᱚᱨ ᱨᱚᱦᱮ, ᱚᱢᱚᱨ ᱨᱚᱦᱮ᱾ ᱵᱟᱵᱟ ᱥᱟᱦᱮᱵ ᱚᱢᱚᱨ ᱨᱚᱦᱮ᱾ ᱚᱢᱚᱨ ᱨᱚᱦᱮ, ᱚᱢᱚᱨ ᱨᱚᱦᱮ᱾ ᱟᱹᱫᱤᱵᱟᱹᱥᱤ ᱥᱚᱝᱨᱚᱠᱷᱚᱱ ᱵᱤᱨᱳᱫᱷᱤ ᱱᱤᱛᱤ ᱪᱟᱞᱤᱵᱚ ᱱᱟᱦᱤ᱾ ᱪᱟᱞᱤᱵᱚ ᱱᱟᱦᱤ, ᱪᱟᱞᱤᱵᱚ ᱱᱟᱦᱤ᱾ ᱟᱹᱫᱤᱵᱟᱹᱥᱤ ᱥᱚᱝᱨᱚᱠᱷᱚᱱ ᱵᱤᱨᱳᱫᱷᱤ ᱱᱤᱛᱤ ᱪᱟᱞᱤᱵᱚ ᱱᱟᱦᱤ᱾ ᱪᱟᱞᱤᱵᱚ ᱱᱟᱦᱤ, ᱪᱟᱞᱤᱵᱚ ᱱᱟᱦᱤ᱾ ᱡᱚᱫᱤ ᱪᱟᱞᱤᱵᱚ, ᱱᱤᱭᱟᱹ ᱡᱚᱞᱤᱵᱚ᱾ ᱱᱤᱭᱟᱹ ᱡᱚᱞᱤᱵᱚ, ᱱᱤᱭᱟᱹ ᱡᱚᱞᱤᱵᱚ᱾ ᱟᱨᱮ ᱡᱚᱫᱤ ᱪᱟᱞᱤᱵᱚ, ᱱᱤᱭᱟᱹ ᱡᱚᱞᱤᱵᱚ᱾ ᱱᱤᱭᱟᱹ ᱡᱚᱞᱤᱵᱚ, ᱱᱤᱭᱟᱹ ᱡᱚᱞᱤᱵᱚ᱾ ᱡᱚᱫᱤ ᱪᱟᱞᱤᱵᱚ, ᱱᱤᱭᱟᱹ ᱡᱚᱞᱤᱵᱚ᱾ ବାବା ସାହେବ ଆମର ଲଢ଼େଇ। ରାସ୍ତାଘାଟରେ ଲଢ଼େଇ ହେବ। ଲଢ଼େଇ ହେବ।